ᱟᱹᱛᱩ ᱫᱤᱥᱚᱢ ᱫᱚ ᱱᱟᱦᱟᱜ ᱟᱹᱞᱤᱧ ᱢᱟ ᱵᱤᱥᱚᱭ ᱵᱟᱹᱰᱷᱩᱱᱤᱭᱟᱹ ᱱᱟᱦᱟᱜ ᱛᱟᱵᱚ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ, ᱟᱨ ᱛᱮᱦᱮᱧ ᱫᱚ ᱱᱟᱦᱟᱜ ᱱᱚᱜᱼᱚ ᱱᱚᱝᱠᱟ ᱦᱟᱸᱜ ᱞᱤᱧ ᱥᱟᱡᱟᱣ ᱟᱠᱟᱱᱟ ᱦᱟᱸᱜ, ᱟᱨ ᱪᱟᱞᱟᱜ ᱠᱟᱱᱟ ᱱᱟᱦᱟᱜ ᱞᱤᱧ ᱵᱟᱡᱟᱨ ᱥᱮᱱ᱾ ᱟᱫᱚ ᱪᱮᱫ ᱠᱚ ᱱᱟᱦᱟᱜ ᱞᱤᱧ ᱟᱹᱜᱩᱭᱟ, ᱡᱚᱛᱚᱣᱟᱜ ᱱᱟᱦᱟᱜ ᱞᱤᱧ ᱞᱟᱹᱭ ᱟᱵᱚᱱᱟ᱾ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱵᱚᱱ ᱧᱮᱞᱟ᱾ ᱡᱟᱦᱟᱸᱭ ᱱᱟᱦᱟᱜ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚᱱ ᱥᱟᱵᱥᱠᱨᱟᱭᱤᱵ ᱧᱚᱜ ᱠᱟᱜᱼᱟ, ᱟᱨ ᱵᱷᱤᱰᱤᱭᱳ ᱡᱩᱫᱤ ᱦᱟᱸᱜ ᱵᱮᱥ ᱵᱚ ᱵᱩᱡᱷᱟᱹᱣ ᱮᱱᱠᱷᱟᱱ ᱜᱟᱛᱮ ᱠᱚ ᱴᱷᱮᱱ ᱵᱚ ᱥᱮᱭᱟᱨ ᱧᱚᱜ ᱠᱟᱜᱼᱟ᱾ ᱟᱨ ᱱᱤᱦᱟᱹᱛᱤ ᱠᱚᱢᱮᱱᱴ ᱨᱮᱵᱚ ᱚᱞ ᱢᱟ᱾ ᱠᱚᱢᱮᱱᱴ ᱨᱮ ᱵᱟᱵᱚ ᱚᱞᱮᱫᱼᱟ ᱪᱮ, ᱮᱱᱠᱷᱟᱱ ᱵᱟᱹᱞᱤᱧ ᱴᱷᱤᱠᱟᱹ ᱫᱟᱲᱮᱭᱟᱜ ᱠᱟᱱᱟ ᱟᱯᱮ ᱠᱩᱥᱤᱭᱟᱜ ᱠᱟᱱᱟ ᱪᱮ ᱯᱮ ᱵᱟᱝᱟ᱾ ᱟᱨ ᱴᱷᱤᱠ ᱜᱮᱭᱟ ᱛᱚᱵᱮ, ᱟᱫᱚ ᱱᱤᱛᱚᱜ ᱫᱚ ᱱᱟᱦᱟᱜ ᱤᱱᱟᱹᱜ ᱜᱮ ᱱᱚᱰᱮᱱᱟᱜ ᱠᱟᱛᱷᱟ ᱠᱚᱫᱚ ᱱᱟᱦᱟᱜ ᱞᱤᱧ ᱞᱟᱹᱭᱟ᱾ ᱟᱨ ᱵᱟᱫ ᱵᱟᱹᱠᱤ ᱱᱟᱦᱟᱜ ᱦᱟᱱᱛᱮᱱᱟᱜ ᱞᱤᱧ ᱫᱮᱠᱷᱟᱣ ᱟᱵᱚᱱᱟ ᱵᱟᱡᱟᱨ ᱥᱮᱫᱟᱜ᱾ ᱟᱨ ᱡᱩᱫᱤ ᱵᱟᱡᱟᱨ ᱠᱚᱫᱚ ᱱᱟᱦᱟᱜ ᱡᱩᱫᱤ ᱵᱟᱹᱞᱤᱧ ᱨᱟᱠᱟᱵ ᱫᱟᱲᱮᱭᱟᱜᱼᱟ, ᱵᱟᱹᱞᱤᱧ ᱵᱮᱱᱟᱣ ᱫᱟᱲᱮᱭᱟᱜᱼᱟ, ᱮᱱᱠᱷᱟᱱ ᱫᱚ ᱚᱲᱟᱜ ᱨᱮ ᱱᱟᱦᱟᱜ ᱦᱮᱡ ᱠᱟᱛᱮ ᱱᱟᱦᱟᱜ ᱞᱤᱧ ᱞᱟᱹᱭ ᱟᱵᱚᱱᱟ ᱱᱟᱦᱟᱜ ᱪᱮᱫ ᱠᱚᱞᱤᱧ ᱟᱹᱜᱩᱭᱮᱫᱼᱟ ᱢᱮᱱᱛᱮ ᱱᱟᱦᱟᱜ᱾ ᱱᱤᱛᱚᱜ ᱫᱚ ᱱᱟᱦᱟᱜ ᱵᱟᱝᱨᱤᱯᱚᱥᱤ ᱵᱟᱡᱟᱨ ᱱᱟᱦᱟᱜ ᱤᱧ ᱥᱮᱴᱮᱨ ᱜᱚᱫ ᱟᱠᱟᱱᱟ᱾ ᱱᱚᱜᱼᱚ ᱱᱚᱣᱟ ᱚᱴᱳ, ᱳᱯᱳ ᱢᱳᱵᱟᱭᱤᱞ, ᱟᱨ ᱱᱚᱛᱮ ᱫᱚ ᱱᱟᱦᱟᱜ ᱛᱟᱵᱚ ᱵᱟᱨᱤᱯᱟᱫᱟ ᱪᱟᱞᱟᱣ ᱟᱠᱟᱱᱟ, ᱟᱨ ᱱᱚᱛᱮ ᱫᱚ ᱱᱟᱦᱟᱜ ᱵᱤᱥᱤ ᱛᱮ ᱪᱟᱞᱟᱣ ᱟᱠᱟᱱᱟ᱾ ᱟᱨ ᱴᱷᱤᱠ ᱜᱮᱭᱟ, ᱱᱤᱛᱚᱜ ᱫᱚ ᱯᱨᱚᱛᱷᱚᱢ ᱫᱚ ᱱᱟᱦᱟᱜ ᱞᱤᱧ ᱠᱟᱹᱢᱤᱭᱟ, ᱠᱤᱪᱷᱤ ᱡᱮᱨᱚᱠᱥ ᱯᱷᱮᱨᱚᱠᱥ ᱠᱚ ᱢᱮᱱᱟᱜᱼᱟ, ᱚᱱᱟ ᱡᱮᱨᱚᱠᱥ ᱵᱟᱲᱟ ᱧᱚᱜ ᱠᱟᱛᱮ ᱱᱟᱦᱟᱜ ᱞᱤᱧ ᱯᱷᱳᱴᱳ ᱧᱚᱜᱚᱜᱼᱟ, ᱛᱟᱨᱯᱚᱨᱮ ᱵᱞᱚᱠ ᱱᱟᱦᱟᱜ ᱞᱤᱧ ᱪᱟᱞᱟᱜᱼᱟ᱾ ᱟᱡ ᱛᱟᱹᱞᱤᱧ ᱚᱱᱛᱮ ᱨᱮ ᱛᱤᱸᱜᱩ ᱟᱠᱟᱱᱟᱭ᱾ ᱯᱷᱳᱴᱳ ᱫᱚ ᱱᱟᱦᱟᱜ ᱞᱤᱧ ᱦᱩᱭ ᱜᱚᱫ ᱮᱱᱟ᱾ ᱱᱚᱰᱮ ᱪᱮᱫ ᱥᱴᱩᱰᱤᱭᱳ ᱠᱟᱱᱟ ᱫᱚ? ᱠᱷᱩᱥᱤ ᱥᱴᱩᱰᱤᱭᱳ᱾ ᱛᱚ ᱱᱟᱦᱟᱜ ᱱᱚᱰᱮ ᱱᱟᱦᱟᱜ ᱞᱤᱧ ᱯᱷᱳᱴᱳ ᱮᱱ ᱛᱮ, ᱟᱫᱚ ᱱᱤᱛᱚᱜ ᱱᱟᱦᱟᱜ ᱛᱟᱵᱚ ᱤᱧ ᱫᱚ ᱵᱞᱚᱠ ᱱᱟᱦᱟᱜ ᱤᱧ ᱵᱚᱞᱚ ᱧᱚᱜᱚᱜᱼᱟ, ᱟᱨ ᱟᱡ ᱫᱚ ᱦᱟᱴ ᱵᱷᱤᱛᱨᱤ ᱱᱟᱦᱟᱜ ᱮ ᱵᱚᱞᱚᱱᱟ᱾ ᱱᱚᱰᱮ ᱫᱚ ᱵᱞᱚᱠ, ᱱᱚᱰᱮ ᱵᱞᱚᱠ ᱨᱤᱧ ᱦᱮᱡ ᱞᱮᱱ ᱛᱟᱦᱮᱸᱫ, ᱟᱨ ᱱᱚᱰᱮ ᱠᱟᱹᱢᱤ ᱵᱟᱲᱟ ᱛᱟᱵᱚ ᱵᱟᱭ ᱜᱟᱱ ᱞᱮᱱᱟ᱾ ᱟᱨ ᱱᱚᱰᱮ ᱫᱚ ᱠᱤᱪᱷᱩ ᱢᱟᱨᱟᱝ ᱥᱟᱨ ᱠᱚ ᱩᱫᱩᱜᱼᱟ, ᱟᱨ ᱤᱧ ᱡᱟᱦᱟᱸ ᱨᱮ ᱠᱟᱹᱢᱤ ᱛᱟᱵᱚᱧ ᱛᱟᱦᱮᱸ ᱠᱟᱱ ᱛᱟᱦᱮᱸᱫ, ᱚᱱᱟ ᱫᱚ ᱦᱟᱱᱟ ᱯᱟᱹᱪᱷᱞᱟᱹ ᱥᱮᱫ ᱨᱮ ᱛᱟᱦᱮᱸ ᱠᱟᱱ ᱛᱟᱦᱮᱸᱫ᱾ ᱟᱫᱚ ᱵᱟᱭ ᱜᱟᱱ ᱞᱮᱱ ᱠᱟᱹᱢᱤ ᱛᱟᱵᱚ, ᱱᱤᱛᱚᱜ ᱫᱚ ᱯᱩᱨᱟᱹ ᱥᱤᱫᱷᱟᱹᱧ ᱨᱩᱣᱟᱹᱲ ᱠᱟᱱᱟ᱾ ᱦᱟᱱᱟ ᱦᱟᱴ ᱥᱮᱫ ᱨᱮ ᱪᱟᱞᱟᱣ ᱠᱟᱛᱮ ᱟᱨ ᱪᱮᱫ ᱠᱚ ᱱᱟᱦᱟᱜ ᱞᱤᱧ ᱠᱤᱨᱤᱧᱟ ᱛᱟᱵᱚ, ᱚᱱᱟ ᱠᱚ ᱱᱟᱦᱟᱜ ᱞᱤᱧ ᱵᱟᱲᱟᱭ ᱧᱚᱜ ᱦᱚᱪᱚ ᱵᱚᱱᱟ᱾ ᱱᱤᱛᱚᱜ ᱫᱚ ᱱᱟᱦᱟᱜ ᱱᱚᱰᱮ ᱫᱚᱛᱚ ᱯᱮᱱᱴ ᱠᱚ ᱱᱟᱦᱟᱜ ᱞᱮ ᱠᱤᱨᱤᱧ ᱵᱟᱲᱟ ᱠᱮᱫᱼᱟ ᱱᱟᱦᱟᱜ ᱥᱟᱠᱨᱟᱛ ᱞᱟᱹᱜᱤᱫ ᱱᱟᱦᱟᱜ᱾ ᱟᱨ ᱵᱟᱫ ᱵᱟᱹᱠᱤ ᱟᱹᱞᱤᱧ ᱠᱚᱫᱚ ᱱᱟᱦᱟᱜ ᱵᱟᱹᱞᱤᱧ ᱠᱤᱨᱤᱧ ᱟᱠᱟᱫᱼᱟ᱾ ᱟᱫᱚ ᱱᱩᱠᱤᱱ ᱱᱟᱦᱟᱜ ᱤᱧ ᱛᱟᱵᱚᱧ ᱠᱩᱞᱤ ᱧᱚᱜ ᱠᱤᱱᱟ, ᱚᱠᱟ ᱠᱷᱚᱱᱟᱜ ᱠᱤᱱ ᱟᱹᱜᱩ ᱟᱠᱟᱫᱼᱟ, ᱱᱩᱠᱤᱱ ᱥᱟᱱᱛᱟᱲ ᱫᱚ ᱠᱟᱱᱟ ᱠᱤᱱ᱾ ᱟᱹᱛᱩ ᱫᱤᱥᱚᱢ ᱢᱟ ᱱᱟᱦᱟᱜ ᱟᱹᱞᱤᱧ ᱢᱟ ᱵᱤᱥᱚᱭ ᱵᱟᱹᱰᱷᱩᱱᱤᱭᱟᱹ ᱱᱟᱦᱟᱜ ᱛᱟᱵᱚ᱾ ᱟᱫᱚ ᱱᱚᱜᱼᱚᱭ ᱱᱟᱦᱟᱜ ᱞᱮ ᱦᱤᱡᱩᱜ ᱠᱟᱱᱟ ᱦᱟᱴ, ᱱᱚᱰᱮ ᱵᱟᱝᱨᱤᱯᱚᱥᱤ, ᱱᱚᱰᱮ ᱞᱮ ᱦᱟᱴ ᱟᱠᱟᱜᱼᱟ᱾ ᱟᱫᱚ ᱱᱚᱜᱼᱚᱭ ᱠᱤᱨᱤᱧ ᱟᱹᱠᱷᱨᱤᱧ ᱪᱟᱹᱞᱩ ᱟᱠᱟᱱ ᱜᱮᱭᱟ ᱱᱟᱦᱟᱜ ᱛᱟᱵᱚ᱾ ᱥᱟᱠᱨᱟᱛ ᱠᱚ ᱱᱚᱜᱼᱚᱭ ᱥᱮᱴᱮᱨᱚᱜ ᱠᱟᱱᱟ᱾ ᱟᱫᱚ ᱟᱯᱮ ᱜᱮ ᱪᱮᱫ ᱞᱮᱠᱟ ᱱᱟᱦᱟᱜ? ᱛᱟᱵᱚᱱ ᱱᱚᱜᱼᱚᱭ ᱥᱟᱠᱨᱟᱛ ᱨᱮ ᱵᱷᱤᱲ ᱠᱚ ᱢᱟᱯᱮ ᱧᱮᱞᱮᱫ ᱜᱮᱭᱟ, ᱟᱨ ᱥᱟᱠᱨᱟᱛ ᱦᱚᱸ ᱟᱹᱣᱨᱤᱭᱟᱜ, ᱟᱹᱰᱤ ᱥᱟᱺᱜᱤᱧ ᱨᱮ ᱦᱮᱱᱟᱜᱼᱟ᱾ ᱟᱨ ᱪᱮᱫ ᱞᱤᱧ ᱞᱟᱹᱭ ᱟᱵᱚᱱᱟ, ᱱᱚᱜᱼᱚᱭ ᱦᱤᱡᱩᱜ ᱯᱮ ᱱᱚᱝᱠᱟ ᱜᱮ᱾ ᱟᱨ ᱱᱚᱰᱮ ᱦᱟᱸᱜ ᱛᱟᱵᱚᱱ ᱡᱟᱦᱟᱸ ᱛᱤᱱᱟᱹᱜ ᱢᱟᱨᱟᱝ ᱫᱚᱠᱟᱱ ᱦᱟᱸᱜ ᱯᱮ ᱧᱮᱞᱮᱫᱼᱟ, ᱯᱩᱨᱟᱹ ᱦᱟᱱᱟ ᱢᱩᱪᱟᱹᱫ ᱠᱷᱚᱱᱟᱜ ᱱᱚᱣᱟ ᱢᱩᱪᱟᱹᱫ, ᱱᱩᱠᱩ ᱫᱚ ᱡᱚᱛᱚ ᱟᱠᱚᱣᱟᱜ ᱫᱚᱠᱟᱱ ᱠᱟᱱᱟ ᱛᱟᱵᱚ᱾ ᱟᱨ ᱱᱩᱠᱩ ᱫᱚ ᱱᱟᱦᱟᱜ ᱵᱟᱵᱚᱱᱦᱟᱹᱴᱤ ᱥᱮᱫ ᱨᱮᱱ ᱠᱟᱱᱟ, ᱦᱚᱲ ᱠᱟᱱᱟ ᱱᱟᱦᱟᱜ ᱠᱚ᱾ ᱟᱨ ᱡᱟᱦᱟᱸᱭ ᱠᱚ ᱱᱟᱦᱟᱜ ᱡᱩᱫᱤ ᱱᱟᱦᱟᱜ ᱵᱟᱵᱚ ᱧᱮᱞ ᱟᱠᱟᱫᱼᱟ ᱱᱟᱦᱟᱜ ᱛᱟᱵᱚ, ᱮᱱᱠᱷᱟᱱ ᱱᱚᱣᱟ ᱵᱷᱤᱰᱤᱭᱳ ᱠᱚᱨᱮ ᱠᱷᱚᱱᱟᱜ ᱧᱮᱞ ᱯᱮ ᱱᱟᱦᱟᱜ ᱛᱟᱵᱚ, ᱱᱩᱠᱩ ᱢᱟᱱᱮ ᱠᱷᱩᱵ ᱵᱟᱨᱜᱮᱱᱤᱝᱚᱜᱼᱟ ᱠᱚ, ᱡᱟᱦᱟᱸ ᱠᱤ ᱢᱟᱱᱮ ᱡᱟᱦᱟᱸ ᱠᱚ ᱫᱟᱢ ᱠᱟᱜᱼᱟ, ᱠᱤᱪᱷᱩ ᱠᱤᱪᱷᱩ ᱠᱚ ᱠᱚᱢᱚᱜ ᱟᱠᱚ᱾ ᱟᱪᱪᱷᱟ, ᱴᱷᱤᱠ ᱜᱮᱭᱟ ᱛᱟᱵᱚ, ᱱᱚᱜᱼᱚ ᱱᱚᱝᱠᱟ ᱱᱚᱰᱮᱱᱟᱜ ᱫᱚ ᱱᱟᱦᱟᱜ ᱞᱤᱧ ᱠᱤᱨᱤᱧ ᱠᱮᱜᱼᱟ, ᱟᱨ ᱵᱟᱫ ᱵᱟᱹᱠᱤᱱᱟᱜ ᱪᱮᱫ ᱠᱚ ᱱᱟᱦᱟᱜ ᱞᱤᱧ ᱠᱤᱨᱤᱧᱟ, ᱛᱚ ᱚᱱᱟ ᱠᱚ ᱱᱟᱦᱟᱜ ᱞᱤᱧ ᱧᱮᱞ ᱧᱚᱜ ᱟᱯᱮ ᱠᱟᱱᱟ᱾ ᱱᱚᱰᱮ ᱛᱟᱵᱚ ᱱᱤᱛᱚᱜ ᱫᱚ ᱢᱤᱴᱷᱟᱹᱧ ᱠᱤᱨᱤᱧ ᱛᱚᱨᱟᱭᱮᱫᱼᱟ᱾ ᱱᱤᱛᱚᱜ ᱛᱤᱱ ᱨᱮ ᱦᱩᱭ ᱠᱟᱱᱟ? ᱩᱱᱤ ᱚᱱᱛᱮ ᱨᱮ ᱚᱰᱚᱠ ᱠᱟᱱ ᱜᱮᱭᱟ ᱛᱟᱵᱚ᱾ ᱱᱚᱣᱟ ᱛᱟᱵᱚ ᱯᱩᱨᱟᱹ ᱢᱤᱴᱷᱟᱹᱧ ᱠᱤᱨᱤᱧ ᱠᱮᱜᱼᱟ, ᱟᱫᱚ ᱱᱤᱛᱚᱜ ᱥᱤᱫᱷᱟᱹ ᱚᱲᱟᱜ ᱩᱛᱟᱹᱨ ᱱᱟᱦᱟᱜ ᱵᱚᱱ ᱧᱟᱯᱟᱢ᱾ ᱪᱮᱫ ᱠᱚᱞᱤᱧ ᱠᱤᱨᱤᱧ ᱠᱟᱜᱼᱟ, ᱚᱱᱟ ᱠᱚ ᱱᱟᱦᱟᱜ ᱞᱤᱧ ᱫᱮᱠᱷᱟᱣ ᱟᱵᱚᱱᱟ᱾ ᱟᱨ ᱤᱱᱟᱹᱜ ᱜᱮ ᱠᱤᱨᱤᱧ ᱠᱚ᱾ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ ᱵᱚᱠᱚᱧ ᱠᱚᱲᱟ ᱯᱷᱚᱴ ᱯᱷᱩᱴᱤ ᱛᱮ, ᱚᱱᱟ ᱵᱩᱲᱟᱹ ᱜᱟᱹᱲᱤ ᱛᱮᱞᱮ ᱪᱟᱞᱟᱜᱼᱟ᱾ ᱥᱤᱫᱷᱟᱹ ᱚᱲᱟᱜ ᱩᱛᱟᱹᱨ᱾ ᱪᱮᱫ ᱠᱚ ᱱᱟᱦᱟᱜ ᱞᱤᱧ ᱠᱤᱨᱤᱧ ᱟᱠᱟᱫ, ᱚᱱᱟ ᱱᱟᱦᱟᱜ ᱞᱤᱧ ᱫᱮᱠᱷᱟᱣ ᱟᱯᱮᱭᱟ᱾ ᱟᱨ ᱱᱤᱛᱚᱜ ᱫᱚ ᱱᱟᱦᱟᱜ ᱦᱟᱴ ᱠᱷᱚᱱᱟᱜ ᱫᱚ ᱱᱟᱦᱟᱜ ᱞᱤᱧ ᱨᱩᱣᱟᱹᱲ ᱦᱮᱡ ᱜᱚᱫ ᱟᱠᱟᱱᱟ᱾ ᱟᱫᱚ ᱪᱮᱫ ᱠᱚ ᱱᱟᱦᱟᱜ ᱞᱤᱧ ᱟᱹᱜᱩ ᱟᱠᱟᱫ, ᱚᱱᱟ ᱜᱮ ᱱᱟᱦᱟᱜ ᱞᱤᱧ ᱫᱮᱠᱷᱟᱣ ᱧᱚᱜ ᱟᱵᱚᱱᱟ᱾ ᱱᱚᱣᱟ ᱪᱮᱫ ᱠᱟᱱᱟ ᱢᱟ? ᱱᱚᱣᱟ ᱪᱮᱫ ᱠᱟᱱᱟ ᱪᱚ? ᱫᱚᱛᱚ ᱠᱚ, ᱯᱮᱱᱴ ᱠᱚ᱾ ᱱᱚᱣᱟ ᱛᱟᱵᱚ ᱪᱮᱫ ᱠᱟᱱᱟ? ᱱᱚᱜᱼᱚᱭ ᱛᱟᱵᱚ, ᱱᱚᱣᱟ ᱫᱚ ᱦᱩᱭᱩᱜ ᱠᱟᱱᱟ ᱜᱷᱚᱱᱴᱟ᱾ ᱱᱚᱣᱟ ᱜᱷᱚᱱᱴᱟ ᱧᱮᱞ ᱠᱟᱛᱮ ᱱᱟᱦᱟᱜ ᱱᱩᱠᱩ ᱚᱞᱚᱜ ᱟᱠᱚ ᱟᱨ ᱟᱞᱮ ᱦᱚᱸ ᱠᱟᱹᱢᱤ ᱱᱟᱦᱟᱜ ᱞᱮ ᱚᱰᱚᱠᱚᱜᱼᱟ᱾ ᱢᱟᱥᱮ, ᱱᱤᱛᱚᱜ ᱚᱠᱟ ᱵᱤᱱ ᱫᱮᱠᱷᱟᱣᱮᱜᱼᱟ? ᱱᱚᱜᱼᱚᱭ ᱛᱚᱨᱟ ᱫᱚᱛᱚ᱾ ᱤᱧᱟᱹᱜ ᱫᱚᱛᱚ, ᱚᱱᱟ ᱫᱚ ᱤᱧᱟᱹᱜ ᱫᱚᱛᱚ᱾ ᱟᱨ ᱟᱪᱪᱷᱟ᱾ ᱟᱨ ᱫᱚᱛᱚ ᱱᱟᱦᱟᱜ ᱞᱮ ᱠᱤᱨᱤᱧ ᱟᱠᱟᱫ ᱠᱤᱱᱟ ᱵᱟᱱᱟ ᱦᱚᱲ᱾ ᱟᱨ ᱢᱤᱫᱴᱟᱝ ᱫᱚ ᱚᱠᱟᱭᱮᱱᱟ? ᱫᱤᱫᱤᱭᱟᱜ ᱫᱚᱛᱚ ᱫᱚ, ᱤᱧᱟᱹᱜ ᱥᱩᱴ ᱫᱚ, ᱤᱧᱟᱹᱜ ᱫᱚ ᱱᱟᱦᱟᱜ ᱯᱟᱞᱮ᱾ ᱱᱚᱜᱼᱚᱭ ᱱᱟᱦᱟᱜ ᱫᱚᱛᱚ ᱞᱮ ᱠᱤᱨᱤᱧ ᱟᱠᱟᱫ ᱠᱤᱱᱟ᱾ ᱟᱨ ᱥᱩᱴ᱾ ᱱᱚᱣᱟ ᱫᱚ ᱩᱱᱤ ᱵᱞᱚᱜᱟᱨ ᱠᱚᱲᱟ ᱥᱟᱜᱚᱨ ᱥᱚᱨᱮᱱ ᱞᱟᱹᱜᱤᱫ ᱫᱚᱛᱚ ᱟᱨ ᱯᱮᱱᱴ᱾ ᱱᱚᱜᱼᱚᱭ ᱦᱟᱯᱮ ᱯᱮᱱᱴ᱾ ᱦᱚᱨᱚᱜ ᱜᱤᱰᱤ᱾ ᱠᱟᱹᱲᱪᱩ᱾ ᱟᱨ ᱱᱚᱣᱟ ᱫᱚ ᱠᱟᱹᱲᱪᱩ ᱱᱟᱦᱟᱜ ᱞᱮ ᱠᱤᱨᱤᱧ ᱟᱠᱟᱫᱼᱟ ᱱᱚᱜᱼᱚᱭ᱾ ᱟᱨ ᱱᱚᱣᱟ ᱫᱚ ᱵᱷᱟᱜᱽᱭᱚ ᱡᱳᱛᱤ ᱠᱮᱞᱮᱱᱰᱟᱨ᱾ ᱱᱚᱣᱟ ᱦᱩᱭᱩᱜ ᱠᱟᱱᱟ ᱵᱷᱟᱜᱽᱭᱚ ᱡᱳᱛᱤ ᱠᱮᱞᱮᱱᱰᱟᱨ᱾ ᱱᱚᱣᱟ ᱫᱚ ᱤᱧᱟᱹᱜ᱾ ᱟᱨ ᱢᱟᱨᱟᱝ ᱵᱤᱴᱤ ᱵᱟᱠᱷᱨᱟ ᱡᱟᱱᱛᱤ ᱵᱟᱠᱥᱚ᱾ ᱚᱱᱟ ᱦᱩᱭᱩᱜ ᱠᱟᱱᱟ ᱡᱟᱱᱛᱤ ᱵᱟᱠᱥᱚ, ᱯᱩᱨᱟᱹ ᱴᱟᱭᱜᱟᱨ, ᱴᱟᱭᱜᱟᱨ ᱡᱟᱱᱛᱤ ᱵᱟᱠᱥᱚ᱾ ᱟᱨ ᱱᱚᱣᱟ ᱫᱚ ᱛᱟᱵᱚ ᱤᱧ ᱞᱟᱹᱜᱤᱫ, ᱱᱚᱣᱟ ᱞᱩᱛᱩᱨ ᱨᱮ ᱥᱮᱨᱮᱧ ᱠᱚ ᱟᱸᱡᱚᱢ ᱞᱟᱹᱜᱤᱫ ᱤᱧ ᱟᱹᱜᱩ ᱟᱠᱟᱫᱟ᱾ ᱟᱨ ᱱᱚᱜᱼᱚᱭ, ᱱᱚᱣᱟ ᱫᱚ ᱪᱮᱫ? ᱱᱚᱣᱟ ᱫᱚ ᱪᱤᱠᱟᱹᱭ ᱯᱮ? ᱠᱷᱟᱹᱡᱟᱹᱲᱤ ᱯᱮ ᱟᱛᱟᱭᱟ? ᱟᱨ ᱠᱷᱟᱹᱡᱟᱹᱲᱤ ᱟᱛᱟ ᱞᱟᱹᱜᱤᱫ ᱠᱚ ᱟᱹᱜᱩ ᱟᱠᱟᱫᱼᱟ᱾ ᱟᱨ ᱦᱟᱱᱮ, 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 ᱦᱟᱱᱟ ᱢᱟ, ᱦᱟᱱᱮ, ᱦᱟᱱᱮ ᱟᱹᱜᱩᱭ ᱢᱮ, ᱦᱟᱱᱮ᱾ ᱦᱮᱸ, ᱚᱱᱟ ᱟᱹᱜᱩᱭ ᱢᱮ᱾ ᱫᱚᱛᱚ ᱫᱮᱠᱷᱟᱣ ᱢᱮ ᱜᱚᱲᱚ᱾ ᱱᱚᱜᱼᱚᱭ ᱢᱤᱫᱴᱟᱝ ᱱᱚᱣᱟ ᱦᱩᱭᱩᱜ ᱠᱟᱱᱟ ᱥᱠᱩᱞ ᱜᱤᱫᱽᱨᱟᱹ ᱞᱟᱹᱜᱤᱫ ᱯᱤᱪ ᱯᱚᱴ, ᱚᱱᱟ ᱠᱚᱞᱮ ᱠᱤᱨᱤᱧ ᱠᱮᱜᱼᱟ᱾ ᱱᱚᱜᱼᱚ ᱱᱚᱝᱠᱟ ᱱᱟᱦᱟᱜ ᱞᱮ ᱠᱤᱨᱤᱧ ᱵᱟᱲᱟ ᱟᱹᱜᱩ ᱧᱚᱜ ᱜᱚᱫ ᱠᱮᱜᱼᱟ᱾ ᱟᱨ ᱪᱮᱫ ᱞᱮᱠᱟ ᱯᱮ ᱧᱮᱞ ᱠᱮᱜᱼᱟ ᱛᱟᱵᱚ, ᱡᱚᱛᱚ ᱞᱮᱠᱟᱱᱟᱜ ᱡᱤᱱᱤᱥ ᱱᱟᱦᱟᱜ ᱞᱮ ᱫᱮᱠᱷᱟᱣᱟᱫ ᱯᱮᱭᱟ᱾ ᱟᱨ ᱱᱚᱣᱟ ᱵᱷᱤᱰᱤᱭᱳ ᱧᱮᱞ ᱠᱟᱛᱮ ᱱᱟᱦᱟᱜ ᱡᱩᱫᱤ ᱵᱷᱟᱹᱜᱤ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ, ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱤᱝ ᱱᱤᱝᱠᱟᱹ ᱫᱷᱟᱨᱟ ᱜᱮ, ᱟᱨ ᱟᱹᱭᱩᱵ ᱦᱚᱸ ᱟᱹᱭᱩᱵᱚᱜ ᱠᱟᱱᱟ, ᱟᱨ ᱫᱟᱠᱟ ᱠᱚᱦᱚᱸ ᱛᱟᱵᱚ ᱟᱹᱰᱤ ᱡᱳᱨ ᱨᱮᱸᱜᱮᱡ ᱠᱟᱱᱟ᱾ ᱱᱤᱛᱚᱜ ᱫᱟᱠᱟ ᱠᱚ ᱡᱚᱢ ᱵᱟᱲᱟ ᱠᱟᱛᱮ ᱟᱨ ᱮᱴᱟᱜ ᱠᱚ ᱠᱟᱹᱢᱤ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱤᱝ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮ ᱧᱟᱯᱟᱢ ᱟᱵᱚ᱾ ᱢᱟ ᱛᱚᱵᱮ ᱡᱚᱛᱚ ᱠᱚᱜᱮ ᱡᱚᱦᱟᱨ᱾